ᱥᱟᱱᱟᱢ ᱠᱚᱜᱮ ᱡᱚᱦᱟᱨ᱾ ᱛᱮᱦᱮᱧ ᱢᱤᱫᱴᱟᱝ ᱟᱨᱦᱚᱸ ᱱᱟᱣᱟ ᱵᱷᱤᱰᱤᱭᱳ ᱟᱹᱜᱩ ᱠᱟᱛᱮ ᱦᱮᱡ ᱮᱱ ᱛᱟᱵᱚᱱᱟ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱡᱟᱦᱟᱸᱭ ᱠᱚᱯᱮ ᱧᱮᱞᱮᱫ ᱛᱟᱯᱮᱱᱟ, ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱸᱭᱮᱱᱟ᱾ ᱛᱮᱦᱮᱧ ᱫᱚᱵᱚ ᱟᱸᱡᱚᱢᱟ ᱥᱮ ᱵᱚ ᱜᱟᱞᱢᱟᱨᱟᱣᱟ, ᱱᱩᱜᱼᱩᱭ ᱥᱟᱢᱟᱝ ᱨᱮ ᱫᱩᱲᱩᱵ ᱟᱠᱟᱱᱟᱭ ᱵᱤᱱᱛᱤ ᱜᱩᱨᱩ ᱢᱟᱹᱱ ᱞᱚᱵᱚ ᱢᱩᱨᱢᱩ ᱜᱚᱢᱠᱮ᱾ ᱟᱫᱚ ᱱᱩᱭᱟᱜ ᱵᱤᱱᱛᱤ ᱵᱟᱨᱛᱮ ᱟᱹᱰᱤ ᱡᱟᱭᱜᱟ ᱜᱮᱵᱚᱱ ᱟᱸᱡᱚᱢ ᱟᱠᱟᱫᱟ ᱟᱹᱰᱤ ᱦᱚᱲ ᱜᱮ᱾ ᱟᱫᱚ ᱮᱛᱚᱦᱚᱵ ᱢᱟᱲᱟᱝ ᱟᱡ ᱨᱮᱱ ᱛᱤᱱᱟᱹᱜ ᱜᱟᱱ ᱜᱩᱨᱩ ᱢᱮᱱᱟᱜ ᱠᱚᱣᱟ, ᱩᱱᱠᱩ ᱠᱚ ᱧᱩᱢ ᱧᱩᱛᱩᱢ ᱠᱚᱣᱟ᱾ ᱟᱫᱚ ᱱᱚᱣᱟ ᱦᱚᱸ ᱢᱤᱫᱴᱟᱝ ᱫᱤᱥᱟᱹ ᱠᱟᱱᱟ ᱡᱮ ᱩᱱᱠᱩ ᱜᱩᱨᱩ ᱠᱚ ᱧᱩᱢ ᱧᱩᱛᱩᱢ ᱢᱟᱲᱟᱝ ᱯᱳᱭᱞᱳ ᱛᱷᱚᱠ ᱨᱮᱫᱚ ᱟᱡ ᱨᱮᱱ ᱡᱟᱱᱟᱢ ᱟᱭᱳ ᱵᱟᱵᱟ ᱜᱮ ᱧᱩᱢ ᱧᱩᱛᱩᱢ ᱠᱤᱱᱟ᱾ ᱟᱫᱚ ᱛᱮᱦᱮᱧ ᱜᱩᱨᱩ ᱵᱟᱵᱟ ᱴᱷᱮᱱ ᱢᱤᱫᱴᱟᱝ ᱠᱩᱠᱞᱤ, ᱡᱮ ᱜᱩᱨᱩ ᱵᱟᱵᱟ, ᱚᱱᱠᱟ ᱢᱟᱛᱚ ᱥᱟᱱᱟᱢ ᱦᱚᱲ ᱜᱮ ᱱᱤᱡᱮᱨᱮᱱ ᱡᱟᱱᱟᱢ ᱟᱭᱳ ᱵᱟᱵᱟ ᱫᱚ ᱜᱩᱨᱩ ᱢᱮᱱᱛᱮ ᱵᱚ ᱢᱟᱱᱟᱣ ᱠᱚᱣᱟ, ᱢᱮᱱᱠᱷᱟᱱ ᱱᱚᱜᱼᱚᱭ ᱡᱮ ᱛᱮᱦᱮᱧ ᱮᱢ ᱵᱤᱱᱛᱤᱭᱮᱫ ᱛᱟᱵᱚᱱᱟ, ᱡᱚᱢᱥᱤᱢ, ᱠᱟᱨᱟᱢ, ᱵᱷᱟᱸᱰᱟᱱ, ᱱᱚᱣᱟ ᱠᱚ ᱵᱤᱱᱛᱤᱭᱮᱫ ᱛᱟᱵᱚᱱᱟ, ᱟᱫᱚ ᱱᱚᱣᱟ ᱠᱚ ᱵᱤᱱᱛᱤ ᱛᱟᱭᱚᱢ ᱨᱮᱦᱚᱸ ᱠᱤ ᱡᱟᱦᱟᱸᱭ ᱟᱢᱨᱮᱱ ᱟᱭᱳ ᱵᱟᱵᱟ, ᱟᱫᱚ ᱩᱱᱠᱤᱱ ᱦᱚᱸ ᱠᱤ ᱜᱩᱨᱩ ᱞᱮᱠᱟ ᱠᱤᱱ ᱪᱟᱪᱚ ᱞᱮᱫ ᱢᱮᱭᱟ ᱥᱮ ᱚᱠᱟ ᱞᱮᱠᱟ? ᱚᱱᱟ ᱠᱚ ᱢᱤᱫ ᱵᱟᱨ ᱠᱟᱛᱷᱟᱢ ᱞᱟᱹᱭ ᱛᱟᱵᱚᱱᱟ᱾ ᱡᱚᱦᱟᱨ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱛᱮᱦᱮᱧ ᱤᱧ ᱟᱭᱳ ᱤᱧ ᱵᱟᱵᱟ ᱠᱟᱛᱷᱟ ᱤᱫᱤ ᱠᱟᱛᱮ ᱵᱷᱤᱰᱤᱭᱳ ᱛᱮᱭᱟᱨᱚᱜ ᱠᱟᱱᱟ᱾ ᱱᱚᱣᱟ ᱞᱟᱹᱜᱤᱫ ᱛᱮ ᱤᱧ ᱨᱮᱱ ᱡᱟᱱᱟᱢ ᱫᱟᱛᱟ ᱮᱸᱜᱟᱧ ᱟᱯᱩᱧ, ᱩᱱᱠᱤᱱᱤᱧ ᱫᱤᱥᱟᱹᱭᱮᱫ ᱠᱤᱱᱟ ᱟᱨ ᱢᱟᱱᱚᱛᱤᱧ ᱪᱟᱞ ᱟᱹᱠᱤᱱ ᱠᱟᱱᱟ᱾ ᱮᱸᱜᱟᱧ ᱫᱚ ᱞᱚᱠᱠᱷᱤᱢᱩᱱᱤ ᱢᱩᱨᱢᱩ, ᱩᱱᱤ ᱦᱚᱸᱭ ᱵᱚᱸᱜᱟ ᱟᱠᱟᱱᱟ, ᱟᱨ ᱟᱯᱩᱧ ᱫᱚ ᱵᱷᱟᱜᱽᱵᱚᱛ ᱢᱩᱨᱢᱩ, ᱩᱱᱤ ᱦᱚᱸᱭ ᱵᱚᱸᱜᱟ ᱟᱠᱟᱱᱟ᱾ ᱟᱫᱚ ᱛᱮᱦᱮᱧ ᱡᱟᱦᱟᱸ ᱠᱟᱛᱷᱟᱢ ᱠᱩᱞᱤ ᱠᱤᱫᱤᱧᱟ, ᱱᱚᱣᱟ ᱨᱮᱱᱟᱜ ᱛᱩᱞᱟᱹ ᱡᱚᱠᱷᱟ ᱫᱚ ᱢᱟᱱᱮ ᱱᱚᱝᱠᱟ ᱠᱟᱛᱷᱟ ᱠᱟᱱᱟ ᱡᱮ ᱠᱷᱩᱫ ᱤᱧ ᱵᱟᱵᱟ ᱫᱚ ᱜᱩᱨᱩ ᱜᱮ ᱛᱟᱦᱮᱸ ᱠᱟᱱᱟᱭ᱾ ᱟᱪᱪᱷᱟ, ᱟᱪᱪᱷᱟ᱾ ᱮᱠᱫᱚᱢ ᱜᱩᱨᱩ ᱛᱟᱦᱮᱸ ᱠᱟᱱᱟᱭ᱾ ᱟᱪᱪᱷᱟ᱾ ᱟᱨ ᱱᱤᱡᱮᱨᱟᱜ ᱠᱟᱛᱷᱟ ᱫᱚ ᱦᱟᱸᱜ ᱵᱟᱝᱟ, ᱫᱤᱥᱚᱢ ᱦᱚᱲ ᱠᱚ ᱵᱟᱲᱟᱭᱟ ᱡᱮ ᱱᱚᱣᱟ ᱮᱞᱟᱠᱟ ᱨᱮᱫᱚ ᱢᱤᱫᱴᱟᱝ ᱧᱩᱢ ᱩᱨᱩᱢ ᱜᱩᱨᱩ ᱜᱮ ᱛᱟᱦᱮᱸ ᱠᱟᱱᱟᱭ᱾ ᱦᱳᱭ᱾ ᱠᱟᱨᱚᱱ ᱫᱚ ᱦᱩᱭᱩᱜ ᱠᱟᱱᱟ, ᱵᱷᱟᱸᱰᱟᱱ ᱦᱚᱸᱭ ᱵᱤᱱᱛᱤ ᱛᱟᱦᱮᱸᱫ, ᱢᱟᱜ ᱢᱚᱬᱮ ᱦᱚᱸᱭ ᱵᱤᱱᱛᱤ ᱛᱟᱦᱮᱸᱫ, ᱟᱪᱪᱷᱟ, ᱟᱪᱪᱷᱟ᱾ ᱠᱟᱨᱟᱢ ᱦᱚᱸᱭ ᱵᱤᱱᱛᱤ ᱛᱟᱦᱮᱸᱫ, ᱟᱨ ᱡᱚᱢᱥᱤᱢ ᱦᱚᱸᱭ ᱵᱤᱱᱛᱤ ᱛᱟᱦᱮᱸᱫ᱾ ᱟᱫᱚ ᱤᱧ ᱵᱟᱵᱟ ᱱᱚᱣᱟ ᱜᱩᱨᱩᱜᱤᱨᱤ ᱨᱮ ᱟᱹᱰᱤ ᱢᱟᱨᱟᱝ ᱢᱤᱫᱴᱟᱝ ᱮᱱᱮᱢ ᱫᱚ ᱱᱚᱣᱟ ᱠᱟᱱᱟ ᱡᱮ ᱱᱤᱛ ᱫᱷᱟᱹᱨᱤᱡ ᱦᱚᱸᱵᱚᱱ ᱟᱸᱡᱚᱢᱮᱫ ᱜᱮᱭᱟ, ᱠᱟᱨᱟᱢ ᱥᱮᱨᱮᱧ ᱠᱚᱫᱚ ᱵᱟᱹᱲᱛᱤ ᱠᱟᱭᱛᱮ ᱫᱤᱠᱩ ᱛᱮ ᱢᱮᱱᱟᱜᱼᱟ᱾ ᱟᱪᱪᱷᱟ, ᱟᱪᱪᱷᱟ᱾ ᱟᱨ ᱡᱚᱢᱥᱤᱢ ᱨᱮᱱᱟᱜ ᱡᱚᱛᱚ ᱥᱮᱨᱮᱧ ᱦᱚᱸ ᱫᱤᱠᱩ ᱛᱮᱜᱮ᱾ ᱛᱚ ᱟᱞᱮ ᱱᱤᱛᱚᱜ ᱥᱮ ᱟᱵᱚ ᱱᱤᱛᱚᱜ ᱡᱟᱦᱟᱸ ᱡᱚᱢᱥᱤᱢ ᱵᱚᱱ ᱵᱤᱱᱛᱤᱭᱮᱫᱟ ᱱᱚᱰᱮ ᱠᱷᱚᱱ, ᱱᱚᱣᱟ ᱡᱚᱢᱥᱤᱢ ᱵᱤᱱᱛᱤ ᱡᱮ ᱥᱟᱱᱛᱟᱲᱤ ᱠᱟᱱᱟ, ᱟᱪᱪᱷᱟ, ᱱᱚᱣᱟ ᱫᱚ ᱤᱧ ᱵᱟᱵᱟᱣᱟᱜ ᱜᱮ᱾ ᱟᱪᱪᱷᱟ, ᱟᱪᱪᱷᱟ, ᱟᱪᱪᱷᱟ᱾ ᱟᱨ ᱚᱱᱟ ᱠᱟᱨᱟᱢ ᱥᱮᱨᱮᱧ ᱥᱮ ᱠᱟᱨᱟᱢ ᱵᱤᱱᱛᱤ ᱨᱮᱱᱟᱜ ᱥᱮᱨᱮᱧ, ᱱᱚᱣᱟ ᱠᱚ ᱡᱟᱦᱟᱸ ᱠᱚ ᱥᱟᱱᱛᱟᱲᱤ ᱠᱟᱱᱟ, ᱱᱚᱣᱟ ᱫᱚ ᱤᱧ ᱵᱟᱵᱟᱣᱟᱜ ᱜᱮ ᱮᱱᱮᱢ᱾ ᱟᱪᱪᱷᱟ, ᱟᱪᱪᱷᱟ᱾ ᱟᱫᱚ ᱱᱚᱰᱮ ᱠᱚ ᱨᱤᱦᱟᱨᱥᱮᱞ ᱛᱟᱦᱮᱸᱫ᱾ 12 ᱢᱟᱥ ᱜᱮ ᱨᱤᱦᱟᱨᱥᱮᱞ ᱦᱩᱭᱩᱜ ᱛᱟᱦᱮᱸᱫ᱾ ᱛᱟᱦᱞᱮ ᱚᱱᱠᱟ ᱞᱮᱠᱟᱛᱮ ᱤᱧ ᱫᱚ ᱦᱩᱰᱤᱧ ᱠᱷᱚᱱ ᱜᱮ, ᱢᱟᱱᱮ ᱤᱧ ᱵᱟᱵᱟ ᱴᱷᱮᱱ ᱠᱷᱚᱱ ᱜᱮ ᱱᱚᱣᱟ ᱫᱚᱧ ᱪᱮᱫ ᱟᱠᱟᱫᱟ᱾ ᱟᱪᱪᱷᱟ, ᱟᱪᱪᱷᱟ᱾ ᱤᱧ ᱵᱟᱵᱟ ᱟᱨ ᱤᱧ ᱟᱭᱳ ᱪᱮᱛᱟᱱ ᱨᱮᱫᱚ ᱟᱫᱚ ᱮᱴᱟᱜ ᱜᱩᱨᱩ ᱫᱚ ᱞᱟᱦᱟ ᱨᱮᱫᱚ ᱵᱟᱹᱱᱩᱜ ᱠᱚᱣᱟ᱾ ᱟᱪᱪᱷᱟ, ᱟᱪᱪᱷᱟ᱾ ᱛᱟᱭᱚᱢ ᱛᱮ ᱟᱨᱚ ᱡᱚᱠᱷᱚᱱ ᱞᱟᱹᱠᱛᱤ ᱯᱟᱲᱟᱣ ᱟᱹᱫᱤᱧᱟ ᱥᱮ ᱟᱨᱦᱚᱸ ᱠᱟᱹᱡ ᱤᱧ ᱢᱟᱨᱟᱝᱚᱜᱼᱟ, ᱦᱳᱭ, ᱩᱱ ᱫᱚ ᱟᱭᱢᱟ ᱟᱭᱢᱟ ᱜᱩᱨᱩ ᱥᱟᱞᱟᱜ ᱤᱧ ᱫᱟᱬᱟ ᱠᱮᱫᱟ, ᱩᱱᱠᱩ ᱠᱚᱧ ᱯᱟᱸᱡᱟ ᱧᱟᱢ ᱠᱮᱫ ᱠᱚᱣᱟ ᱟᱨ ᱩᱱᱠᱩ ᱴᱷᱮᱱ ᱠᱷᱚᱱ ᱥᱤᱠᱷᱱᱟᱹᱛ ᱤᱧ ᱦᱟᱛᱟᱣ ᱠᱮᱫᱟ᱾ ᱟᱪᱪᱷᱟ, ᱟᱪᱪᱷᱟ᱾ ᱚᱱᱟᱛᱮ ᱡᱚᱛᱚ ᱠᱷᱚᱱ ᱢᱟᱲᱟᱝ ᱨᱮᱱ ᱜᱩᱨᱩ ᱫᱚ ᱤᱧ ᱭᱳ ᱤᱧ ᱵᱟ ᱜᱮ᱾ ᱟᱪᱪᱷᱟ᱾ ᱟᱪᱪᱷᱟ, ᱱᱚᱜᱼᱚᱭ ᱡᱮ ᱟᱢᱨᱮᱱ ᱟᱭᱳ ᱵᱟᱵᱟ, ᱟᱫᱚ ᱢᱟᱱᱮ ᱥᱩᱫᱷᱩ ᱜᱩᱨᱩ ᱵᱟᱵᱟ ᱞᱮᱠᱟ ᱜᱮᱠᱤᱱ ᱛᱟᱦᱮᱸ ᱠᱟᱱᱟ, ᱥᱮ ᱡᱟᱦᱟᱱᱟᱜ ᱠᱟᱹᱢᱤ ᱠᱟᱹᱥᱱᱤ, ᱪᱟᱹᱠᱨᱤ ᱵᱟᱹᱠᱨᱤ ᱱᱚᱝᱠᱟᱱᱟᱜ ᱠᱟᱛᱮ ᱠᱤᱱ ᱟᱹᱥᱩᱞᱚᱜ ᱛᱟᱦᱮᱸᱫ? ᱚᱠᱟᱴᱟᱜ, ᱚᱠᱟ ᱞᱮᱠᱟᱱ ᱦᱚᱲ ᱠᱤᱱ ᱛᱟᱦᱮᱸ ᱠᱟᱱᱟ? ᱵᱟᱝ, ᱤᱧ ᱵᱟᱵᱟ ᱫᱚ ᱪᱟᱹᱠᱨᱤ ᱵᱟᱹᱠᱨᱤ ᱫᱚ ᱵᱟᱝᱟ, ᱪᱟᱹᱥᱤᱵᱟᱹᱥᱤ ᱦᱚᱲ ᱜᱮ᱾ ᱟᱪᱪᱷᱟ᱾ ᱟᱫᱚ ᱪᱟᱹᱥᱤᱵᱟᱹᱥᱤ ᱢᱟᱱᱮ ᱚᱲᱟᱜ ᱨᱮᱱᱟᱜ ᱦᱟᱥᱟ ᱫᱚ ᱠᱚᱢ ᱧᱚᱜ ᱜᱮ ᱛᱟᱦᱮᱸ ᱠᱟᱱᱟ᱾ ᱟᱫᱚ ᱚᱱᱟᱨᱮ ᱢᱤᱫᱴᱟᱝ ᱵᱚᱨᱜᱟ ᱪᱟᱹᱥᱤ ᱠᱟᱱᱟᱭ ᱤᱧ ᱵᱟᱵᱟ ᱫᱚ᱾ ᱟᱪᱪᱷᱟ᱾ ᱢᱟᱱᱮ ᱡᱮᱦᱮᱛᱩ ᱨᱮᱸᱜᱮᱡ ᱱᱟᱪᱟᱨ ᱦᱚᱲ ᱠᱟᱱᱟᱭ, ᱵᱚᱨᱜᱟ ᱪᱟᱹᱥᱤ ᱢᱤᱫᱴᱟᱝ ᱵᱚᱨᱜᱟ ᱨᱮᱠᱚᱨᱰ ᱮ ᱧᱟᱢ ᱟᱠᱟᱫᱟ᱾ ᱚᱱᱠᱟ ᱠᱟᱛᱮ ᱩᱱᱤ ᱫᱚ ᱪᱟᱹᱥᱤᱵᱟᱹᱥᱤ ᱦᱚᱲ ᱜᱮ᱾ ᱟᱪᱪᱷᱟ᱾ ᱟᱨ ᱤᱱᱟᱹ ᱪᱷᱟᱰᱟ ᱩᱱᱤ ᱫᱚ ᱠᱟᱴ ᱢᱤᱥᱛᱨᱤ ᱛᱟᱦᱮᱸ ᱠᱟᱱᱟᱭ᱾ ᱟᱪᱪᱷᱟ᱾ ᱚᱲᱟᱜ ᱠᱟᱴᱷᱟᱢᱳ, ᱟᱞᱢᱟᱨᱤ, ᱯᱟᱞᱚᱝᱠᱚ, ᱪᱮᱭᱟᱨ, ᱴᱮᱵᱤᱞ, ᱱᱚᱣᱟ ᱠᱚ ᱵᱮᱱᱟᱣ ᱨᱤᱱᱤᱡ ᱠᱟᱹᱨᱤᱜᱚᱞᱮ ᱛᱟᱦᱮᱸ ᱠᱟᱱᱟ᱾ ᱟᱪᱪᱷᱟ᱾ ᱟᱨ ᱵᱷᱟᱜᱮ ᱢᱤᱥᱛᱨᱤ ᱜᱮ ᱛᱟᱦᱮᱸ ᱠᱟᱱᱟ, ᱢᱟᱱᱮ ᱛᱤᱨᱭᱳ, ᱵᱟᱱᱟᱢ, ᱱᱚᱣᱟ ᱠᱚᱭ ᱫᱚᱢᱮ ᱵᱮᱱᱟᱣ ᱫᱟᱲᱮᱭᱟᱜ ᱛᱟᱦᱮᱸᱫ᱾ ᱟᱪᱪᱷᱟ, ᱟᱪᱪᱷᱟ᱾ ᱟᱫᱚ ᱪᱟᱹᱠᱨᱤ ᱵᱟᱹᱠᱨᱤ ᱫᱚ ᱵᱟᱝᱟ, ᱱᱚᱣᱟ ᱪᱟᱥᱵᱟᱥ ᱪᱮᱛᱟᱱ ᱨᱮᱜᱮ᱾ ᱟᱨ ᱱᱚᱣᱟ ᱮᱱᱮᱡ ᱥᱮᱨᱮᱧ ᱨᱮᱫᱚ ᱢᱟᱱᱮ ᱟᱹᱰᱤ ᱜᱮ ᱦᱟᱦᱟᱲᱟ ᱜᱮ ᱱᱩᱭᱟᱜ ᱠᱤᱨᱛᱤ ᱠᱟᱱᱰᱚ᱾ ᱟᱪᱪᱷᱟ, ᱟᱪᱪᱷᱟ᱾ ᱟᱨ ᱱᱚᱰᱮ ᱢᱤᱫᱴᱟᱝ ᱦᱚᱭᱛᱳ ᱧᱮᱧᱮᱞᱤᱭᱟᱹ ᱠᱚᱴᱷᱮᱱ ᱦᱚᱸ ᱢᱤᱫᱴᱟᱝ ᱠᱩᱠᱞᱤ ᱥᱮᱴᱮᱨᱚᱜᱼᱟ ᱡᱮ ᱦᱚᱭᱛᱳ ᱟᱢ ᱦᱚᱸᱢ ᱫᱚᱢ ᱫᱤᱥᱟᱹᱭᱟ ᱥᱮᱢ ᱟᱸᱡᱚᱢ ᱟᱠᱟᱫᱟ ᱡᱮ ᱟᱢ ᱵᱟᱵᱟ ᱚᱞ ᱯᱟᱲᱦᱟᱣ ᱫᱚ ᱛᱤᱱ ᱫᱷᱟᱹᱨᱤᱡ ᱚᱞ ᱯᱟᱲᱦᱟᱣ ᱟᱠᱟᱱᱟ? ᱩᱱᱤ ᱫᱚ ᱵᱟᱨ ᱠᱮᱞᱟᱥ᱾ ᱟᱪᱪᱷᱟ, ᱟᱪᱪᱷᱟ᱾ ᱟᱭᱟᱜ ᱡᱟᱦᱟᱸ ᱥᱟᱨᱴᱤᱯᱷᱤᱠᱮᱴ, ᱦᱮᱸ, ᱦᱮᱸ᱾ ᱚᱱᱟ ᱫᱚ ᱱᱚᱣᱟ ᱟᱞᱮ ᱠᱷᱚᱱ ᱵᱮᱲᱟ ᱨᱟᱠᱟᱵ ᱥᱮᱫ ᱠᱷᱩᱲᱠᱟᱹ ᱟᱹᱛᱩ ᱢᱤᱫᱴᱟᱝ ᱢᱮᱱᱟᱜᱼᱟ᱾ ᱦᱮᱸ, ᱟᱪᱪᱷᱟ᱾ ᱚᱱᱟ ᱠᱷᱩᱲᱠᱟᱹ ᱟᱹᱛᱩ ᱨᱮ ᱚᱱᱟ ᱫᱤᱛᱤᱭᱚ ᱥᱨᱮᱱᱤ ᱜᱮ ᱯᱟᱲᱦᱟᱣ ᱞᱮᱱᱟᱭ᱾ ᱟᱪᱪᱷᱟ, ᱟᱪᱪᱷᱟ᱾ ᱟᱫᱚ ᱚᱱᱟ ᱨᱮᱦᱚᱸ ᱢᱟᱱᱮ ᱠᱚᱴᱷᱤᱱ ᱠᱟᱹᱦᱱᱤ ᱢᱮᱱᱟᱜᱼᱟ᱾ ᱟᱞᱮ ᱢᱮᱫᱤᱱᱤ ᱨᱮᱢᱟ ᱥᱠᱩᱞ ᱵᱟᱝ ᱛᱟᱦᱮᱸ ᱠᱟᱱᱟ, ᱟᱞᱮ ᱫᱚ ᱯᱟᱹᱲᱩᱭ ᱨᱮ ᱛᱚ, ᱦᱳᱭ᱾ ᱢᱮᱫᱤᱱᱤ ᱨᱮ ᱥᱠᱩᱞ ᱵᱟᱝ ᱛᱟᱦᱮᱸ ᱠᱟᱱᱟ, ᱥᱠᱩᱞ ᱛᱟᱦᱮᱸ ᱠᱟᱱᱟ ᱠᱷᱩᱲᱠᱟᱹ ᱨᱮ᱾ ᱟᱪᱪᱷᱟ᱾ ᱟᱫᱚ ᱱᱚᱰᱮᱱ ᱜᱤᱫᱽᱨᱟᱹ ᱠᱚ ᱡᱚᱠᱷᱚᱱ ᱠᱚ ᱪᱟᱞᱟᱜᱼᱟ, ᱤᱧ ᱵᱟᱵᱟ ᱦᱚᱸ ᱛᱩᱯᱩ ᱯᱷᱟᱨᱪᱟ ᱠᱟᱛᱮ ᱥᱠᱩᱞᱮ ᱪᱟᱞᱟᱜᱼᱟ᱾ ᱟᱪᱪᱷᱟ᱾ ᱟᱫᱚ ᱤᱧ ᱵᱟᱵᱟ ᱟᱭᱳ ᱫᱚ ᱠᱤᱱᱛᱩ ᱵᱟᱭ ᱪᱟᱞᱟᱣ ᱦᱚᱪᱚ ᱟᱭᱟ᱾ ᱚ, ᱟᱪᱪᱷᱟ᱾ ᱫᱚᱢᱮ ᱮᱜᱮᱨᱮᱭᱟ, ᱞᱟᱹᱭᱟ, "ᱥᱚᱠᱟᱞ ᱥᱤᱱᱟᱹᱱ, ᱥᱚᱠᱟᱞ ᱥᱤᱱᱟᱹᱱ᱾ ᱦᱮᱸ᱾ ᱜᱷᱚᱨᱮ ᱱᱟᱭ ᱨᱟᱝ ᱨᱩᱛᱤ, ᱵᱟᱦᱤᱨᱮ ᱥᱮᱱᱟᱯᱚᱛᱤ᱾" ᱦᱮᱸ᱾ ᱱᱚᱜᱼᱚ ᱱᱚᱝᱠᱟᱱ ᱠᱟᱛᱷᱟ ᱤᱧ ᱵᱟᱵᱟᱭ ᱞᱟᱹᱭ ᱛᱟᱦᱮᱸᱫ᱾ ᱟᱪᱪᱷᱟ᱾ ᱛᱟᱨ ᱢᱟᱱᱮ ᱫᱚ ᱦᱩᱭᱩᱜ ᱠᱟᱱᱟ ᱡᱮ ᱟᱵᱚ ᱫᱚ ᱨᱮᱸᱜᱮᱡ ᱦᱚᱲ ᱠᱟᱱᱟ ᱵᱚᱱ, ᱟᱢ ᱫᱚ ᱚᱞᱚᱜ ᱯᱟᱲᱦᱟᱜ ᱫᱚ ᱟᱞᱚᱢ ᱥᱮᱬᱟᱭᱟ᱾ ᱪᱟᱞᱟᱜᱼᱟ, ᱦᱳᱭ᱾ ᱛᱚ ᱢᱮᱱᱠᱷᱟᱱ ᱫᱤᱱ ᱜᱮ ᱩᱱᱤ ᱢᱟᱱᱟ ᱵᱟᱛᱟᱣ ᱵᱟᱭ ᱪᱟᱞᱟᱜᱼᱟᱭ᱾ ᱦᱮᱸ᱾ ᱟᱫᱚ ᱪᱟᱞᱟᱣ ᱪᱟᱞᱟᱣ ᱛᱮ ᱡᱚᱠᱷᱚᱱ ᱟᱹᱰᱤ ᱫᱤᱱᱮ ᱦᱩᱭᱮᱱ ᱠᱷᱟᱱ, ᱟᱫᱚ ᱢᱟᱥᱴᱟᱨ ᱜᱮ ᱦᱮᱡ ᱮᱱᱟᱭ ᱱᱚᱰᱮ᱾ ᱟᱪᱪᱷᱟ᱾ ᱟᱫᱚ ᱤᱧ ᱟᱭᱳ ᱠᱚ ᱢᱮᱛᱟᱭ ᱠᱟᱱᱟ ᱡᱮ, "ᱜᱤᱫᱽᱨᱟᱹ ᱫᱚ ᱵᱷᱚᱨᱛᱤ ᱠᱟᱭ ᱛᱟᱢ᱾" ᱟᱪᱪᱷᱟ᱾ ᱩᱱ ᱥᱚᱢᱚᱭ ᱢᱟᱥᱴᱟᱨᱟᱜ ᱠᱟᱛᱷᱟ ᱟᱸᱡᱚᱢ ᱠᱟᱛᱮ ᱤᱧ ᱵᱟᱵᱟ ᱠᱚ ᱵᱷᱚᱨᱛᱤ ᱠᱮᱫᱮᱭᱟ᱾ ᱦᱮᱸ᱾ ᱟᱫᱚ 2 ᱥᱮᱨᱢᱟ ᱜᱮ ᱯᱟᱲᱦᱟᱣ ᱞᱮᱱᱟᱭ᱾ ᱟᱪᱪᱷᱟ, ᱟᱫᱚ ᱤᱱᱟᱹ ᱠᱷᱚᱱ ᱵᱮᱥᱤ ᱫᱚ ᱵᱟᱭ ᱯᱟᱲᱦᱟᱣ ᱟᱠᱟᱱᱟ᱾ ᱦᱮᱸ᱾ ᱛᱚ ᱮᱱᱛᱮ ᱨᱮᱦᱚᱸ ᱢᱟᱱᱮ ᱚᱞ ᱵᱮᱞ ᱫᱚ ᱵᱚᱱᱫᱚ ᱵᱟᱝ ᱛᱟᱦᱮᱸ ᱠᱟᱱ ᱛᱟᱭᱟ᱾ ᱟᱨ ᱦᱚᱥᱛᱟᱠᱷᱚᱨ ᱦᱟᱛᱮ ᱞᱮᱠᱟ ᱟᱹᱰᱤ ᱱᱟᱯᱟᱭ ᱛᱟᱦᱮᱸ ᱠᱟᱱ ᱛᱟᱭᱟ᱾ ᱟᱪᱪᱷᱟ, ᱟᱪᱪᱷᱟ᱾ ᱟᱨ ᱱᱚᱣᱟ ᱢᱟᱹᱡᱷᱤ ᱢᱟᱰᱣᱟ ᱠᱚᱨᱮ ᱥᱮ ᱵᱤᱪᱟᱹᱨ ᱟᱪᱟᱨ ᱡᱟᱦᱟᱱᱟᱜ ᱠᱚᱨᱮ ᱢᱤᱫᱴᱟᱝ ᱧᱩᱢ ᱩᱨᱩᱢ ᱦᱚᱲ ᱜᱮ ᱛᱟᱦᱮᱸ ᱠᱟᱱᱟᱭ᱾ ᱚᱱᱟᱛᱮ ᱤᱧ ᱫᱚ ᱟᱹᱰᱤ ᱠᱟᱹᱴᱤᱡ ᱨᱮᱜᱮ ᱚᱞᱪᱤᱠᱤ ᱦᱚᱸᱧ ᱪᱮᱢᱟᱫ ᱠᱮᱫᱟ᱾ ᱟᱪᱪᱷᱟ᱾ ᱟᱨ ᱵᱤᱪᱟᱹᱨ ᱟᱪᱟᱨ ᱦᱚᱸ ᱚᱱᱠᱟᱧ ᱫᱟᱬᱟ ᱠᱮᱫᱟ᱾ ᱟᱨ ᱡᱷᱚᱛᱚ ᱵᱤᱱᱛᱤ ᱵᱟᱠᱷᱮᱬ ᱱᱚᱰᱮ ᱜᱮ, ᱱᱚᱣᱟ ᱚᱲᱟᱜ ᱨᱮᱜᱮᱧ ᱪᱮᱢᱟᱫ ᱟᱠᱟᱫᱟ ᱟᱨᱠᱤ᱾ ᱟᱪᱪᱷᱟ, ᱟᱪᱪᱷᱟ᱾ ᱤᱧ ᱟᱭᱳ ᱫᱚ ᱩᱱᱤ ᱦᱚᱸ ᱢᱟᱱᱮ ᱥᱮᱨᱮᱧ ᱠᱚᱫᱚ ᱟᱹᱰᱤ ᱡᱳᱨ ᱵᱟᱲᱟᱭ ᱛᱟᱦᱮᱸᱫ᱾ ᱟᱪᱪᱷᱟ, ᱟᱪᱪᱷᱟ᱾ ᱟᱫᱚ ᱡᱟᱦᱟᱸ ᱠᱚ ᱥᱮᱨᱮᱧ ᱦᱚᱭᱛᱳ ᱟᱠᱷᱲᱟ ᱨᱤᱧ ᱟᱸᱡᱚᱢ ᱟᱠᱟᱫᱟ, ᱵᱟᱠᱷᱟᱱ ᱤᱧ ᱵᱟᱵᱟ ᱴᱷᱮᱱ ᱟᱸᱡᱚᱢ ᱟᱠᱟᱫᱟ, ᱟᱫᱚ ᱵᱟᱹᱧ ᱫᱤᱥᱟᱹᱭ ᱠᱷᱟᱱ ᱤᱧ ᱟᱭᱳᱧ ᱠᱩᱞᱤᱭᱮ ᱛᱟᱦᱮᱸᱫ᱾ ᱟᱪᱪᱷᱟ, ᱟᱪᱪᱷᱟ᱾ ᱩᱱᱤ ᱠᱤᱱᱛᱩ ᱚᱱᱟ ᱥᱮᱨᱮᱧ ᱠᱚᱭ ᱞᱟᱹᱭᱟᱹᱧ ᱛᱟᱦᱮᱸᱫ᱾ ᱤᱱᱟᱹ ᱵᱮᱜᱚᱨ ᱠᱟᱹᱦᱱᱤ ᱫᱚᱢᱮ ᱵᱟᱰᱟᱭ ᱛᱟᱦᱮᱸᱫ᱾ ᱟᱪᱪᱷᱟ, ᱠᱟᱹᱦᱱᱤ ᱠᱚ᱾ ᱦᱳᱭ, ᱛᱮᱦᱮᱧ ᱡᱟᱦᱟᱸ ᱠᱟᱹᱦᱱᱤ ᱠᱚ ᱟᱛᱮ ᱱᱚᱜᱼᱚᱭ ᱥᱤᱧ ᱥᱤᱝᱨᱟᱹᱭ ᱠᱚ ᱮᱢᱟᱱ ᱠᱚᱧ ᱥᱟᱯᱲᱟᱣ ᱮᱫᱟ, ᱦᱮᱸ᱾ ᱚᱱᱟ ᱠᱚᱫᱚ ᱤᱧ ᱟᱭᱳᱣᱟᱜ ᱜᱮ ᱚᱵᱚᱫᱟᱱ ᱠᱟᱱᱟ᱾ ᱟᱪᱪᱷᱟ, ᱢᱟᱱᱮ ᱟᱪᱪᱷᱟ᱾ ᱠᱟᱹᱦᱱᱤ ᱫᱚ ᱫᱚᱢᱮ ᱜᱮ ᱵᱟᱰᱟᱭ ᱛᱟᱦᱮᱸᱫ ᱤᱧ ᱟᱭᱳ ᱫᱚ᱾ ᱟᱫᱚ ᱩᱱᱤ ᱫᱚ ᱠᱟᱹᱦᱱᱤ ᱠᱚᱭ ᱞᱟᱹᱭᱟᱹᱧ ᱛᱟᱦᱮᱸᱫ᱾ ᱚᱱᱟ ᱫᱚ ᱤᱧ ᱪᱮᱴᱷᱟ ᱧᱚᱜ ᱠᱟᱛᱮ ᱜᱮ᱾ ᱢᱟᱱᱮ ᱜᱤᱫᱽᱨᱟᱹ ᱵᱩᱞᱟᱹᱣ ᱨᱮ ᱚᱱᱠᱟᱱᱟᱜ ᱫᱚ ᱵᱟᱝ ᱠᱟᱱᱟ᱾ ᱟᱪᱪᱷᱟ, ᱟᱪᱪᱷᱟ᱾ ᱦᱚᱭᱛᱳ ᱜᱤᱫᱽᱨᱟᱹ ᱵᱩᱞᱟᱹᱣ ᱨᱮᱫᱚ ᱠᱚ ᱞᱟᱹᱭᱟᱹᱧ ᱛᱟᱦᱮᱸᱫ, ᱚᱱᱟ ᱫᱚ ᱵᱟᱹᱧ ᱫᱤᱥᱟᱹ ᱠᱟᱫᱟ᱾ ᱦᱮᱸ᱾ ᱛᱚ ᱤᱧ ᱡᱚᱠᱷᱚᱱ ᱱᱚᱣᱟ ᱠᱚᱨᱮ ᱠᱷᱩᱵ ᱴᱟᱱ ᱛᱤᱧ, ᱟᱫᱚ ᱩᱱ ᱫᱚ ᱤᱧ ᱟᱭᱳ ᱱᱚᱣᱟ ᱠᱚ ᱠᱤᱱᱛᱩ ᱜᱚᱞᱯᱚ, ᱚᱱᱟ ᱠᱟᱹᱦᱱᱤ ᱞᱟᱹᱭᱟᱹᱧ ᱛᱟᱦᱮᱸᱫ᱾ ᱟᱪᱪᱷᱟ᱾ ᱡᱟᱨ ᱯᱷᱚᱞᱮ ᱟᱵᱚ ᱥᱚᱢᱟᱡᱽ ᱨᱮᱱᱟᱜ ᱟᱢᱫᱟ ᱠᱟᱹᱦᱱᱤ ᱤᱧ ᱵᱟᱰᱟᱭᱟᱹᱧ᱾ ᱟᱨ ᱚᱱᱟ ᱫᱚ ᱤᱧ ᱟᱭᱳ ᱜᱮ ᱞᱟᱹᱭ ᱠᱟᱫᱤᱧᱟᱭ᱾ ᱟᱨ ᱤᱧ ᱵᱟᱵᱟ ᱫᱚ ᱚᱱᱮ ᱚᱱᱠᱟ ᱢᱤᱫᱴᱟᱝ ᱜᱩᱨᱩᱭ ᱛᱟᱦᱮᱸ ᱠᱟᱱᱟ, ᱚᱸᱰᱮ ᱨᱮᱡᱟᱞᱴ ᱥᱮᱫ ᱞᱮᱠᱚ᱾ ᱟᱫᱚ ᱪᱮᱫᱟᱜ ᱤᱧ ᱦᱚᱸ ᱱᱚᱣᱟ ᱨᱮ ᱟᱨᱚ ᱵᱮᱥᱤᱧ ᱡᱳᱨ ᱠᱮᱫᱟ, ᱚᱸᱰᱮ ᱤᱧ ᱵᱟᱵᱟ ᱟᱨᱚ ᱢᱤᱫᱴᱟᱝ ᱠᱟᱛᱷᱟ ᱢᱮᱱᱟᱜ ᱞᱟᱹᱭ ᱫᱚᱨᱠᱟᱨ ᱢᱮᱱᱟᱜᱼᱟ᱾ ᱡᱮ ᱢᱟᱲᱟᱝ ᱫᱚ ᱱᱚᱰᱮ ᱢᱤᱫᱴᱟᱝ ᱦᱟᱲᱟᱢ ᱦᱚᱲᱮ ᱛᱟᱦᱮᱸ ᱠᱟᱱᱟ, ᱯᱚᱫᱚ ᱦᱟᱲᱟᱢ ᱠᱚ ᱢᱮᱛᱟᱭᱟ᱾ ᱟᱪᱪᱷᱟ᱾ ᱱᱤᱛᱚᱜ ᱡᱟᱦᱟᱸ ᱜᱩᱨᱩᱧ ᱞᱟᱹᱭᱟ ᱯᱟᱭᱛᱩ ᱦᱟᱸᱥᱫᱟ, ᱩᱱᱤ ᱟᱯᱟᱛ ᱛᱮᱫ ᱯᱚᱫᱚ ᱦᱟᱲᱟᱢ᱾ ᱟᱪᱪᱷᱟ᱾ ᱩᱱᱤ ᱱᱚᱣᱟ ᱠᱚᱨᱮ ᱠᱟᱨᱟᱢ ᱠᱚ ᱫᱚᱱ ᱵᱟᱲᱟᱭ ᱛᱟᱦᱮᱸᱫ᱾ ᱛᱚ ᱩᱱᱤ ᱛᱟᱹᱠᱤᱱ ᱜᱟᱛᱮ ᱠᱟᱛᱮ ᱢᱟᱱᱮ ᱥᱟᱭᱠᱮᱞ ᱛᱮ ᱱᱚᱣᱟ ᱢᱮᱫᱽᱱᱤᱯᱩᱨ ᱡᱮᱞᱟ ᱛᱤᱱᱟᱹᱜ ᱜᱩᱨᱩ ᱠᱚ ᱛᱟᱦᱮᱸ ᱠᱟᱱᱟ, ᱡᱷᱚᱛᱚ ᱜᱩᱨᱩ ᱴᱷᱮᱱ ᱠᱤᱱ ᱪᱟᱞᱟᱣ ᱞᱮᱱᱟ᱾ ᱟᱪᱪᱷᱟ, ᱟᱪᱪᱷᱟ᱾ ᱟᱨ ᱪᱟᱞᱟᱣ ᱠᱟᱛᱮ ᱚᱱᱟ ᱵᱟᱸᱠᱩᱲᱟ ᱡᱮᱞᱟ ᱨᱮᱱᱟᱜ ᱡᱟᱹᱱᱤᱡ ᱠᱷᱟᱱ ᱨᱟᱸᱜᱟ ᱟᱹᱛᱩ᱾ ᱧᱮᱞ ᱦᱚᱸ ᱵᱟᱹᱧ ᱧᱮᱞ ᱠᱟᱜ, ᱵᱟᱰᱟᱭ ᱵᱟᱹᱧ, ᱟᱸᱡᱚᱢ ᱟᱠᱟᱫ ᱠᱚᱣᱟᱹᱧ᱾ ᱟᱪᱪᱷᱟ᱾ ᱚᱸᱰᱮ ᱠᱷᱚᱱ ᱜᱩᱨᱩ ᱠᱤᱱ ᱟᱹᱜᱩ ᱠᱚ ᱛᱟᱦᱮᱸᱫ᱾ ᱟᱫᱚ ᱩᱱ ᱫᱚ ᱱᱚᱝᱠᱟ ᱜᱟᱹᱰᱤ ᱜᱷᱚᱲᱟ ᱨᱮᱱᱟᱜ ᱟᱢᱫᱟᱱᱤ ᱦᱚᱸ ᱵᱟᱝ ᱛᱟᱦᱮᱸ ᱠᱟᱱᱟ, ᱟᱨ ᱡᱚᱢᱟᱜ ᱧᱩᱣᱟᱜ ᱦᱚᱸ ᱫᱚᱢᱮ ᱚᱵᱷᱟᱵᱽ᱾ ᱚᱵᱷᱟᱵᱽ᱾ ᱛᱚ ᱪᱟᱣᱞᱮ ᱠᱚ ᱛᱚᱞᱟᱣᱟ᱾ ᱪᱟᱣᱞᱮ ᱛᱚᱞᱟᱣ ᱠᱟᱛᱮ ᱩᱱᱠᱩ ᱡᱟᱦᱟᱸᱭ ᱠᱚ ᱦᱤᱡᱩᱜᱼᱟ ᱠᱟᱨᱟᱢ ᱜᱩᱨᱩ ᱠᱚ, ᱢᱤᱫ ᱦᱚᱲ ᱫᱚ ᱵᱤᱱᱛᱤ ᱥᱮᱬᱟᱭᱤᱡ, ᱢᱤᱫ ᱦᱚᱲ ᱫᱚ ᱫᱚᱱ ᱥᱮᱬᱟᱭᱤᱡ, ᱟᱨ ᱵᱟᱨ ᱦᱚᱲ ᱫᱚ ᱨᱩᱨᱩ ᱥᱮᱬᱟ ᱠᱤᱱ᱾ ᱟᱪᱪᱷᱟ᱾ ᱩᱱᱠᱩ ᱠᱚ ᱟᱹᱜᱩ ᱠᱚᱣᱟ ᱟᱨ ᱫᱚᱦᱚ ᱠᱚᱣᱟ ᱠᱚ 5 ᱢᱟᱦᱟ, 6 ᱢᱟᱦᱟ, 8 ᱫᱤᱱ᱾ ᱩᱱᱠᱩ ᱠᱚ ᱡᱚᱢ ᱦᱚᱪᱚ ᱠᱚᱣᱟ ᱟᱨ ᱠᱚ ᱨᱮᱡᱟᱞ ᱥᱮᱞᱟ, ᱟᱨ ᱢᱤᱫᱴᱟᱝ ᱠᱟᱛᱮ ᱫᱷᱩᱛᱤ ᱠᱚ ᱮᱢᱟ ᱠᱟᱛᱮ ᱠᱚ ᱢᱟᱹᱱ ᱠᱟᱛᱮ ᱠᱚ ᱵᱤᱫᱟᱹᱭ ᱠᱚᱣᱟ᱾ ᱟᱪᱪᱷᱟ᱾ ᱟᱫᱚ ᱩᱱᱠᱩ ᱥᱚᱢᱚᱭ ᱚᱱᱟ ᱵᱤᱫᱟᱹᱞ ᱨᱮ ᱡᱟᱦᱟᱸ ᱠᱚ ᱨᱮᱡᱟᱞ ᱥᱮᱞ ᱛᱟᱦᱮᱸᱫ, ᱛᱚ ᱛᱤᱠᱤᱱ ᱦᱚᱸ ᱛᱤᱠᱤᱱ, ᱛᱟᱨᱟᱥᱤᱧ ᱦᱚᱸ ᱛᱟᱨᱟᱥᱤᱧ, ᱟᱪᱪᱷᱟ, ᱚᱱᱟ ᱠᱚ ᱨᱮᱡᱟᱞ ᱥᱮᱞ ᱛᱟᱦᱮᱸᱫ᱾ ᱟᱫᱚ ᱚᱱᱮ ᱚᱱᱟ ᱠᱚ ᱠᱟᱛᱷᱟᱧ ᱵᱟᱲᱟᱭ ᱟᱠᱟᱫ ᱛᱮ, ᱟᱸᱡᱚᱢ ᱟᱠᱟᱫ ᱛᱤᱧ, ᱱᱤᱛᱚᱜ ᱤᱧᱟᱹᱜ ᱡᱤᱣᱤ ᱞᱚᱜᱼᱟ ᱡᱮ ᱩᱱᱟᱹᱜ ᱚᱵᱷᱟᱵᱽ ᱥᱚᱝᱥᱟᱨ ᱨᱮ, ᱦᱳᱭ, ᱦᱳᱭ, ᱥᱟᱶᱛᱟ ᱪᱮᱛᱟᱱ ᱛᱤᱱᱟᱹᱜ ᱫᱩᱞᱟᱹᱲ ᱛᱟᱦᱮᱸ ᱠᱟᱱ ᱛᱟᱠᱚ ᱛᱮ ᱤᱧ ᱵᱟᱵᱟ ᱛᱟᱠᱚᱣᱟᱜ᱾ ᱱᱚᱰᱮᱱᱟᱜ ᱢᱟᱠᱚ ᱫᱚᱦᱚ ᱦᱚᱴᱚ ᱟᱠᱟᱫ ᱜᱮ, ᱟᱨᱚ ᱥᱟᱺᱜᱤᱧ ᱠᱷᱚᱱ ᱵᱟᱹᱱᱤᱡᱽ ᱠᱟᱛᱮ ᱱᱚᱰᱮ ᱠᱚ ᱟᱢᱫᱟᱱᱤ ᱦᱚᱴᱚ ᱟᱠᱟᱫᱟ᱾ ᱟᱨ ᱛᱮᱦᱮᱧ ᱡᱩᱫᱤ ᱤᱧ ᱥᱮ ᱟᱞᱮ ᱚᱱᱟ ᱞᱮ ᱱᱚᱥᱴᱚ ᱦᱚᱪᱚᱭᱟ, ᱛᱟᱦᱞᱮ ᱛᱟᱭᱚᱢ ᱫᱟᱨᱟᱢ ᱚᱠᱟ ᱨᱮᱞᱮ ᱧᱟᱢᱟ? ᱦᱳᱭ, ᱦᱳᱭ᱾ ᱚᱱᱟ ᱠᱷᱟᱹᱛᱤᱨ ᱟᱫᱚ ᱤᱧ ᱫᱚ ᱢᱚᱱᱮ ᱡᱤᱣᱤ ᱫᱚ ᱯᱩᱨᱟᱹᱯᱩᱨᱤ ᱜᱮ ᱱᱚᱣᱟ ᱵᱤᱱᱛᱤ ᱪᱮᱛᱟᱱ ᱨᱮ ᱥᱮ ᱥᱟᱶᱛᱟ ᱪᱮᱛᱟᱱ ᱨᱮ ᱢᱟᱱᱮ ᱜᱚᱨᱚᱡᱮᱱ ᱛᱤᱧᱟ᱾ ᱜᱚᱨᱚᱡᱮᱱᱟ, ᱦᱮᱸ᱾ ᱟᱫᱚ ᱚᱱᱟᱛᱮ ᱚᱱᱟ ᱠᱚ ᱡᱷᱚᱛᱚᱧ ᱥᱮᱬᱟ ᱠᱮᱫ ᱜᱮ᱾ ᱟᱨᱦᱚᱸ ᱵᱟᱦᱨᱮ ᱥᱮᱫ ᱫᱟᱬᱟ ᱠᱟᱛᱮ ᱛᱚᱧ ᱥᱮᱬᱟ ᱟᱠᱟᱫᱟ, ᱟᱨᱦᱚᱸᱧ ᱥᱮᱬᱟᱭᱮᱫ ᱜᱮᱭᱟ ᱟᱨᱠᱤ᱾ ᱟᱪᱪᱷᱟ᱾ ᱦᱳᱭ᱾ ᱟᱫᱚ ᱚᱱᱠᱟ ᱜᱮ ᱦᱟᱸᱜ ᱤᱧ ᱟᱭᱳ ᱵᱟᱵᱟ ᱴᱷᱮᱱ ᱠᱷᱚᱱ ᱜᱮ ᱤᱧ ᱫᱚ ᱢᱩᱞ ᱫᱟᱲᱮ ᱫᱚᱧ ᱧᱟᱢ ᱟᱠᱟᱫᱟ᱾ ᱟᱹᱰᱤ ᱨᱟᱹᱥᱠᱟᱹ ᱨᱮᱱᱟᱜ ᱥᱟᱸᱫᱮᱥ ᱠᱟᱱᱟ ᱱᱚᱣᱟ ᱦᱚᱸ, ᱡᱮ ᱛᱮᱦᱮᱧ ᱜᱩᱨᱩ ᱵᱟᱵᱟ, ᱟᱸᱡᱚᱢ ᱟᱠᱟᱫ ᱜᱮᱭᱟᱵᱚᱱ ᱵᱤᱱᱛᱤ ᱜᱩᱨᱩ ᱞᱚᱵᱚ ᱢᱩᱨᱢᱩᱣᱟᱜ ᱵᱤᱱᱛᱤ᱾ ᱟᱫᱚ ᱚᱱᱟ ᱵᱤᱱᱛᱤ ᱢᱟᱲᱟᱝ ᱨᱮ ᱡᱟᱦᱟᱸ ᱯᱳᱭᱞᱳ ᱛᱷᱚᱠ ᱨᱮ, ᱮᱛᱚᱦᱚᱵ ᱯᱳᱭᱞᱳ ᱛᱷᱚᱠ ᱨᱮ ᱡᱟᱦᱟᱸᱭ ᱫᱚ ᱜᱩᱨᱩ ᱢᱮᱱᱛᱮᱭ ᱧᱩᱢ ᱧᱩᱛᱩᱢᱮᱭᱟ, ᱟᱡᱨᱮᱱ ᱡᱟᱱᱟᱢ ᱟᱭᱳ ᱵᱟᱵᱟᱭ ᱧᱩᱢ ᱧᱩᱛᱩᱢ ᱠᱤᱱᱟ, ᱩᱱᱠᱤᱱᱟᱜ ᱠᱟᱛᱷᱟ ᱛᱮᱦᱮᱧ ᱵᱚᱱ ᱟᱸᱡᱚᱢ ᱮᱫᱟ᱾ ᱦᱮᱸ, ᱛᱮᱦᱮᱧ ᱜᱩᱨᱩ ᱵᱟᱵᱟᱣᱟᱜ ᱢᱚᱪᱟ ᱠᱷᱚᱱ ᱜᱮᱵᱚᱱ ᱟᱸᱡᱚᱢ ᱠᱮᱫᱟ᱾ ᱟᱫᱚ ᱡᱟᱠ, ᱟᱭᱳ ᱵᱟᱵᱟ ᱱᱤᱛ ᱵᱟᱹᱱᱩᱜ ᱠᱤᱱᱟ, ᱵᱚᱸᱜᱟ ᱫᱤᱥᱚᱢ ᱟᱠᱟᱱᱟ ᱠᱤᱱ᱾ ᱛᱚ ᱧᱮᱧᱮᱞᱤᱭᱟᱹ ᱠᱚᱴᱷᱮᱱ ᱤᱧ ᱟᱥᱚᱜᱼᱟ ᱡᱮ ᱩᱱᱠᱤᱱ ᱵᱚᱸᱜᱟ ᱫᱤᱥᱚᱢ ᱟᱠᱟᱱ ᱵᱤᱱᱛᱤ ᱜᱩᱨᱩ ᱞᱚᱵᱚ ᱢᱩᱨᱢᱩ ᱨᱮᱱ ᱟᱭᱳ ᱵᱟᱵᱟ ᱧᱩᱛᱩᱢ ᱛᱮ ᱛᱷᱩᱢ ᱫᱟᱲᱮ ᱵᱚᱱ ᱪᱟᱞᱟ, ᱡᱟᱦᱟᱸᱛᱮ ᱵᱚᱸᱜᱟ ᱫᱤᱥᱚᱢ ᱨᱮ ᱥᱩᱠ ᱛᱮ ᱥᱟᱶᱟᱨ ᱛᱮᱠᱤᱱ ᱛᱟᱦᱮᱱ ᱢᱟ᱾ ᱛᱟᱭᱚᱢ ᱤᱱᱟᱹ ᱜᱷᱟᱹᱲᱤ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱤᱱᱟᱹ ᱛᱟᱭᱚᱢ ᱫᱟᱨᱟᱢ ᱟᱨᱦᱚᱸ ᱵᱚᱱ ᱟᱡ ᱨᱮᱱ ᱜᱩᱨᱩ ᱵᱟᱵᱟ ᱟᱨ ᱚᱠᱚᱭ ᱠᱚ ᱜᱩᱨᱩ ᱵᱟᱵᱟᱭ ᱧᱩᱢ ᱧᱩᱛᱩᱢ ᱠᱚᱣᱟ, ᱡᱟ ᱩᱰᱟᱹᱝ ᱵᱚᱱ ᱫᱟᱲᱮᱭᱟᱜᱼᱟ, ᱡᱟᱦᱟᱸᱭ ᱠᱚ ᱱᱤᱛ ᱟᱵᱚ ᱠᱚ ᱛᱟᱞᱟᱨᱮ ᱢᱮᱱᱟᱜ ᱠᱚᱣᱟ, ᱪᱮᱥᱴᱟᱭᱟᱵᱚᱱ ᱩᱱᱠᱩ ᱠᱚ ᱥᱟᱞᱟᱜ ᱧᱟᱯᱟᱢ ᱠᱟᱛᱮ, ᱩᱱᱠᱩ ᱠᱚ ᱥᱟᱞᱟᱜ ᱜᱟᱞᱚᱪ ᱜᱟᱞᱢᱟᱨᱟᱣ ᱠᱟᱛᱮ ᱟᱯᱮ ᱠᱚᱴᱷᱮᱱ ᱥᱚᱫᱚᱨ ᱨᱮᱱᱟᱜ᱾ ᱤᱱᱟᱹ ᱜᱷᱟᱹᱲᱤ ᱢᱟ ᱛᱟᱦᱚᱞᱮ ᱥᱟᱱᱟᱢ ᱠᱚᱜᱮ ᱥᱩᱠ ᱛᱮ ᱥᱟᱶᱛᱮ ᱛᱟᱦᱮᱱ ᱛᱟᱵᱚᱱ ᱯᱮ᱾ ᱢᱟ ᱛᱟᱦᱚᱞᱮ ᱫᱚᱦᱲᱟ ᱛᱮ ᱥᱟᱱᱟᱢ ᱠᱚᱴᱷᱮᱱ ᱜᱮ ᱡᱚᱦᱟᱨ᱾ ᱦᱮᱸ, ᱢᱟ ᱡᱚᱦᱟᱨ, ᱡᱚᱦᱟᱨ, ᱡᱚᱦᱟᱨ᱾